ᱡᱤᱣᱤ ᱫᱮᱱᱚᱢ ᱦᱚᱨ ᱤᱥᱚᱨ ᱵᱟᱵᱟ ᱥᱟᱨᱦᱟᱣ ᱞᱟᱹᱜᱤᱫ᱾ ᱧᱤᱫᱟᱹ ᱧᱩᱛ ᱩᱱᱤ ᱛᱟᱺᱜᱤ, ᱱᱟᱣᱟ ᱢᱚᱱ ᱱᱟᱣᱟ ᱫᱟᱲᱮ ᱛᱮ᱾ ᱧᱤᱫᱟᱹ ᱧᱩᱛ ᱩᱱᱤ ᱛᱟᱺᱜᱤ, ᱱᱟᱣᱟ ᱢᱚᱱ ᱱᱟᱣᱟ ᱫᱟᱲᱮ ᱛᱮ᱾ ᱥᱤᱧ ᱪᱟᱸᱫᱳᱭ ᱨᱟᱠᱟᱵ ᱮᱱ, ᱜᱚᱴᱟ ᱫᱷᱟᱹᱨᱛᱤ ᱢᱟᱨᱥᱟᱞ ᱮᱱ ᱫᱚ ᱡᱟᱜ ᱡᱟᱜ᱾ ᱢᱚᱱᱮ ᱢᱟᱨᱥᱟᱞ ᱛᱤᱧ ᱥᱚᱱ ᱫᱚ ᱯᱨᱚᱵᱷᱩ, ᱡᱤᱭᱚᱱ ᱨᱮ ᱞᱟᱦᱟᱧ ᱥᱮ ᱥᱩᱞᱩᱠ ᱱᱤᱨᱟᱹᱭ ᱨᱮ᱾ ᱢᱚᱱᱮ ᱢᱟᱨᱥᱟᱞ ᱛᱤᱧ ᱥᱚᱱ ᱫᱚ ᱯᱨᱚᱵᱷᱩ, ᱡᱤᱭᱚᱱ ᱨᱮ ᱞᱟᱦᱟᱧ ᱥᱮ ᱥᱩᱞᱩᱠ ᱱᱤᱨᱟᱹᱭ ᱨᱮ᱾ ᱟᱹᱰᱤ ᱢᱚᱡᱽ ᱥᱮᱨᱮᱧ ᱛᱮ ᱟᱵᱚᱨᱮᱱ ᱡᱤᱥᱩ ᱤᱥᱚᱨ ᱵᱚᱱ ᱥᱟᱨᱦᱟᱣ ᱠᱟᱫᱮᱭᱟ᱾ ᱚᱱᱟᱛᱮ ᱥᱚᱨᱟ ᱢᱚᱦᱤᱢᱟ ᱦᱩᱭᱩᱜ ᱢᱟ, ᱴᱷᱤᱠ᱾ ᱟᱨ ᱱᱚᱰᱮ ᱵᱚᱱ ᱧᱮᱞᱮᱫ ᱠᱟᱱᱟ ᱛᱮᱦᱮᱧᱟᱜ ᱵᱤᱥᱚᱭ, ᱢᱟᱥᱤᱦᱤ ᱫᱟᱹᱲ᱾ ᱦᱟᱞᱮᱞᱩᱭᱟ᱾ ᱦᱟᱞᱮᱞᱩᱭᱟ᱾ ᱪᱮᱫ ᱠᱟᱱᱟ? ᱢᱟᱥᱤ ᱨᱮᱭᱟᱜ ᱫᱟᱹᱲ᱾ ᱦᱟᱞᱮᱞᱩᱭᱟ᱾ क्या ये तुम नहीं जानते कि दौड़ में तो दौड़ते सब ही हैं, परंतु इनाम एक ही ले जाता है? तुम वैसे ही दौड़ो कि जीतो। ᱫᱮᱵᱚᱱ ᱯᱨᱟᱨᱛᱷᱱᱟ᱾ ᱫᱷᱚᱱᱭᱚᱵᱟᱫ ᱥᱮᱨᱢᱟ ᱥᱟᱱᱟᱢ ᱨᱟᱱᱤ ᱤᱥᱚᱨ ᱵᱟᱵᱟ, ᱵᱩᱱ ᱢᱟᱱᱟᱣ ᱡᱚᱦᱟᱨᱟᱢ ᱠᱟᱱᱟ ᱯᱨᱚᱵᱷᱩ ᱡᱤ, ᱱᱤᱛ ᱚᱠᱛᱮ ᱨᱮ ᱟᱢᱟᱜ ᱥᱟᱨᱦᱟᱣ, ᱟᱢᱟᱜ ᱥᱟᱵᱟᱥᱤ ᱵᱟᱲᱮ ᱦᱩᱭᱩᱜ ᱢᱟ᱾ ᱛᱮᱦᱮᱧᱟᱜ ᱠᱟᱛᱷᱟ ᱨᱮ ᱯᱨᱚᱵᱷᱩ ᱟᱢ ᱜᱮᱢ ᱛᱟᱦᱮᱱᱟ, ᱟᱢ ᱨᱮ ᱪᱮᱫ ᱞᱮᱠᱟᱛᱮ ᱜᱟᱞᱢᱟᱨᱟᱣ ᱞᱟᱹᱜᱤᱫ ᱮᱢ ᱜᱚᱲᱚ ᱞᱮᱭᱟ᱾ ᱤᱧ ᱦᱚᱸ ᱯᱨᱚᱵᱷᱩ ᱭᱤᱥᱩ ᱢᱟᱥᱤ ᱟᱢᱟᱜ ᱟᱛᱢᱟ ᱞᱮᱠᱟᱛᱮ ᱨᱚᱲ ᱞᱟᱹᱜᱤᱫ ᱛᱮ ᱜᱚᱲᱚ ᱨᱮᱢ ᱜᱚᱲᱚ ᱤᱧᱟ᱾ ᱱᱚᱣᱟ ᱯᱨᱚᱵᱷᱩ ᱡᱤ ᱦᱤᱱᱫᱤ ᱠᱷᱚᱱ ᱥᱟᱱᱛᱟᱲᱤ ᱨᱮ ᱯᱨᱚᱵᱷᱩ ᱡᱤ ᱛᱮ ᱵᱩᱡᱷᱟᱹᱣ ᱠᱚ ᱞᱟᱹᱜᱤᱫ ᱛᱮ ᱯᱨᱚᱵᱷᱩ ᱡᱤ ᱵᱚᱨᱱᱚᱱ ᱞᱟᱹᱜᱤᱫ ᱛᱮ ᱯᱨᱚᱵᱷᱩ ᱡᱤ ᱜᱚᱲᱚ ᱨᱮᱢ ᱜᱚᱲᱚ ᱤᱧᱟ᱾ ᱟᱨ ᱟᱢᱟᱜ ᱡᱤᱣᱤ ᱞᱮᱠᱟᱛᱮ ᱟᱞᱮ ᱥᱟᱱᱟᱢ ᱠᱚ ᱩᱥᱛᱩᱞ ᱞᱮᱭᱟ᱾ ᱡᱮᱢᱚᱱ ᱟᱢᱟᱜ ᱢᱚᱦᱤᱢᱟ ᱦᱩᱭᱩᱜ ᱛᱟᱢ ᱢᱟ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱪᱮᱫ ᱵᱚᱱ ᱯᱟᱲᱦᱟᱣ ᱠᱟᱜᱼᱟ? ᱢᱟᱥᱤᱦᱤ ᱫᱟᱹᱲ᱾ ᱱᱚᱰᱮ ᱢᱮᱱᱮᱫ ᱠᱟᱱᱟ, ᱢᱮᱱᱫᱟᱭ, ᱪᱮᱫ ᱵᱟᱯᱮ ᱵᱟᱰᱟᱭ ᱠᱟᱱᱟ, ᱫᱟᱹᱫᱟᱹᱲ ᱨᱮᱭᱟᱜ ᱴᱟᱺᱰᱤ ᱨᱮᱫᱚ, ᱥᱯᱳᱨᱴ ᱨᱮᱭᱟᱜ ᱴᱟᱺᱰᱤ ᱨᱮᱫᱚ ᱟᱭᱢᱟ ᱦᱚᱲ ᱠᱚ ᱫᱟᱹᱲ ᱮᱫᱟ, ᱢᱮᱱᱠᱷᱟᱱ ᱤᱱᱟᱢ ᱫᱚ ᱡᱚᱛᱚ ᱦᱚᱲ ᱵᱟᱠᱚ ᱧᱟᱢ ᱮᱫᱟ᱾ ᱦᱟᱞᱮᱞᱩᱭᱟ᱾ ᱦᱟᱞᱮᱞᱩᱭᱟ᱾ ᱤᱱᱟᱢ ᱫᱚ ᱡᱚᱛᱚ ᱦᱚᱲ ᱵᱟᱠᱚ ᱧᱟᱢ ᱮᱫᱟ᱾ ᱞᱟᱦᱟ ᱥᱮᱫ ᱢᱮᱱ ᱮᱫᱟ, ᱢᱮᱱᱠᱷᱟᱱ ᱟᱯᱮ ᱫᱚ ᱚᱱᱠᱟ ᱫᱟᱹᱲ ᱯᱮ, ᱡᱮᱢᱚᱱ ᱤᱱᱟᱢ ᱯᱮ ᱧᱟᱢ᱾ ᱛᱚ ᱢᱤᱫᱴᱮᱱ ᱱᱚᱣᱟ ᱴᱷᱟᱹᱭ ᱨᱮ ᱛᱮᱦᱮᱧᱟᱜ ᱜᱤᱨᱡᱟᱹ ᱨᱮ ᱟᱵᱚ ᱵᱚᱱ ᱦᱮᱡ ᱟᱠᱟᱱᱟ, ᱢᱤᱫᱴᱮᱱ ᱥᱯᱳᱨᱴ ᱨᱮᱭᱟᱜ ᱴᱟᱺᱰᱤ ᱜᱮ ᱢᱤᱫ ᱜᱷᱟᱹᱲᱤ ᱞᱟᱹᱜᱤᱫ ᱪᱤᱠᱟ ᱠᱟᱜ ᱯᱮ, ᱵᱩᱡᱷᱟᱹᱣ ᱠᱟᱛᱟ ᱵᱚᱱ ᱯᱮ᱾ ᱦᱟᱞᱮᱞᱩᱭᱟ᱾ ᱚᱱᱟ ᱤᱭᱟᱹᱛᱮ ᱟᱵᱚᱣᱟᱜ ᱫᱟᱹᱲ ᱡᱮᱢᱚᱱ ᱤᱱᱟᱢ ᱧᱟᱢ ᱞᱮᱠ ᱦᱩᱭᱩᱜ ᱛᱟᱵᱚᱱᱟ᱾ ᱦᱟᱞᱮᱞᱩᱭᱟ᱾ ᱡᱮᱭᱥᱮ ᱠᱤ ᱟᱵᱚ ᱥᱟᱱᱛᱟᱲᱤ ᱨᱮ ᱛᱷᱚᱲᱟ ᱜᱟᱱ ᱥᱟᱱᱛᱟᱲᱤ ᱛᱮᱧ ᱯᱟᱲᱦᱟᱣ ᱟᱸᱡᱚᱢ ᱵᱚᱱ ᱠᱟᱱᱟ᱾ ᱦᱮᱸ, ᱥᱟᱱᱛᱟᱲᱤ ᱛᱮ ᱱᱚᱝᱠᱟ ᱞᱮᱠᱟ ᱢᱮᱱᱫᱟ, ᱵᱟᱯᱮ ᱵᱟᱰᱟᱭᱟ ᱟᱠᱷᱲᱟ ᱨᱮ ᱫᱟᱹᱫᱟᱹᱲ ᱠᱚ ᱢᱟ ᱥᱟᱱᱟᱢ ᱜᱮᱠᱚ ᱫᱟᱹᱲ, ᱢᱮᱱᱠᱷᱟᱱ ᱡᱤᱛ ᱪᱤᱱ ᱫᱚ ᱢᱤᱫ ᱦᱚᱲ ᱜᱮ ᱧᱟᱢᱟ᱾ ᱚᱱᱠᱟ ᱫᱟᱹᱲ ᱯᱮ, ᱡᱮᱢᱚᱱ ᱟᱯᱮ ᱵᱟᱲᱮ ᱯᱮ ᱧᱟᱢ ᱡᱚᱝ᱾ ᱛᱚ ᱱᱚᱰᱮ ᱯᱨᱮᱨᱤᱛ ᱯᱟᱣᱞᱩᱥ ᱮ ᱪᱮᱫ ᱟᱵᱚᱱ ᱠᱟᱱᱟ, ᱡᱮᱢᱚᱱ ᱚᱱᱠᱟ ᱟᱯᱮ ᱫᱟᱹᱲ ᱯᱮ, ᱡᱮᱢᱚᱱ ᱟᱯᱮ ᱡᱤᱛ ᱯᱮ ᱪᱤᱠᱟ ᱡᱚᱝᱟᱜ ᱯᱮ, ᱧᱟᱢ ᱡᱚᱝᱟᱜ ᱯᱮ᱾ ᱦᱟᱞᱮᱞᱩᱭᱟ᱾ ᱦᱟᱞᱮᱞᱩᱭᱟ᱾ ᱡᱤᱛ ᱯᱮ ᱪᱤᱠᱟᱭ ᱯᱮ, ᱧᱟᱢ ᱡᱚᱝᱟᱜ ᱯᱮ᱾ ᱞᱟᱹᱭ ᱟᱵᱚᱱ ᱠᱟᱱᱟ, ᱵᱟᱨᱭᱟ ᱜᱟᱛᱮ ᱠᱚᱲᱟ ᱠᱤᱱ ᱛᱟᱦᱮᱸ ᱠᱟᱱᱟ᱾ ᱟᱨ ᱢᱤᱫᱴᱮᱱ ᱜᱟᱛᱮ ᱫᱚ ᱜᱤᱨᱡᱟᱹᱭ ᱪᱟᱞᱟᱣ ᱮᱱᱟ, ᱟᱨ ᱢᱤᱫᱴᱮᱱ ᱜᱟᱛᱮ ᱫᱚ ᱦᱟᱹᱠᱩ ᱵᱟᱹᱲᱥᱤ ᱪᱟᱞᱟᱣ ᱮᱱᱟ᱾ ᱦᱟᱞᱮᱞᱩᱭᱟ᱾ ᱛᱚ ᱧᱮᱞ ᱛᱟᱵᱚᱱ ᱯᱮ, ᱦᱟᱹᱠᱩ ᱵᱟᱹᱲᱥᱤ ᱜᱟᱛᱮ ᱫᱚᱭ ᱢᱮᱱ ᱮᱫᱟ, "ᱦᱟᱭ ᱨᱮ, ᱤᱧ ᱨᱮᱱ ᱜᱟᱛᱮ ᱠᱚᱲᱟ ᱫᱚ ᱛᱤᱱᱟᱹᱜ ᱢᱚᱡᱽ ᱛᱮᱦᱮᱧᱟᱜ ᱫᱤᱱ ᱨᱮ ᱜᱤᱨᱡᱟᱹᱭ ᱪᱟᱞᱟᱣ ᱮᱱᱟ᱾ ᱜᱤᱨᱡᱟᱹᱭ ᱪᱟᱞᱟᱣ ᱠᱟᱱᱟ, ᱛᱤᱱᱟᱹᱜ ᱪᱚ ᱤᱥᱚᱨᱟᱜ ᱠᱟᱛᱷᱟᱭ ᱟᱸᱡᱚᱢ ᱡᱚᱝ ᱠᱟᱱ, ᱛᱤᱱᱟᱹᱜ ᱪᱚ ᱤᱥᱚᱨ ᱴᱷᱮᱱ ᱠᱷᱚᱱ ᱵᱚᱨᱮ ᱧᱟᱢ ᱡᱚᱝ ᱠᱟᱱ᱾" ᱦᱟᱞᱮᱞᱩᱭᱟ᱾ ᱦᱟᱞᱮᱞᱩᱭᱟ᱾ ᱢᱮᱱᱠᱷᱟᱱ ᱚᱠᱚᱭᱴᱟᱜ ᱜᱟᱛᱮ ᱜᱤᱨᱡᱟᱹ ᱨᱮ ᱢᱮᱱᱟᱭᱟ, ᱩᱱᱤ ᱫᱚᱭ ᱢᱮᱱᱫᱟ, "ᱦᱟᱭ ᱨᱮ, ᱤᱧ ᱫᱚ ᱱᱚᱜᱼᱚᱭ ᱛᱮᱦᱮᱧ ᱜᱤᱨᱡᱟᱹ ᱦᱤᱡᱩᱜ ᱛᱮ ᱪᱤᱠᱟᱭᱱᱟᱹᱧ, ᱠᱟᱹᱢᱦᱟᱹᱭᱱᱟᱹᱧ, ᱟᱨ ᱤᱧ ᱨᱮᱱ ᱜᱟᱛᱮ ᱫᱚ ᱛᱤᱱᱟᱹᱜ ᱪᱚ ᱦᱟᱹᱠᱩᱭ ᱪᱤᱠᱟᱭ, ᱵᱟᱹᱲᱥᱤ ᱡᱚᱝ ᱠᱟᱱ᱾" ᱛᱚ ᱜᱤᱨᱡᱟᱹ ᱨᱮ ᱡᱟᱦᱟᱸᱭᱴᱟᱜ ᱛᱟᱦᱮᱸ ᱠᱟᱱ, ᱩᱱᱤᱭᱟᱜ ᱢᱚᱱᱮ ᱫᱚ ᱚᱠᱟᱨᱮ ᱪᱟᱞᱟᱣᱮᱱ ᱛᱟᱭᱟ? ᱦᱟᱹᱠᱩ ᱵᱟᱹᱲᱥᱤ ᱨᱮ᱾ ᱦᱟᱹᱠᱩ ᱵᱟᱹᱲᱥᱤ ᱨᱮ ᱩᱱᱤ ᱫᱚᱭ ᱪᱟᱞᱟᱣ ᱠᱟᱱᱟ᱾ ᱟᱨ ᱜᱤᱨᱡᱟᱹ ᱨᱮ, ᱟᱨ ᱦᱟᱹᱠᱩ ᱵᱟᱹᱲᱥᱤ ᱨᱮ ᱚᱠᱚᱭᱴᱟᱜ ᱢᱮᱱᱟᱭᱟ, ᱩᱱᱤ ᱫᱚ ᱚᱠᱟᱨᱮ ᱪᱟᱞᱟᱣ ᱠᱟᱱᱟᱭ? ᱜᱤᱨᱡᱟᱹ᱾ ᱦᱟᱞᱮᱞᱩᱭᱟ᱾ ᱦᱟᱞᱮᱞᱩᱭᱟ᱾ ᱞᱮᱠᱤᱱ ᱵᱟᱱᱟ ᱦᱚᱲ ᱜᱮ ᱢᱚᱱᱮ ᱢᱚᱱᱮ ᱛᱮ ᱢᱮᱦᱱᱚᱛ ᱨᱮᱫᱚ ᱢᱮᱱᱟᱜ ᱠᱤᱱ ᱜᱮᱭᱟ᱾ ᱤᱧ ᱠᱩᱞᱤ ᱯᱮᱭᱟ᱾ ᱦᱟᱞᱮᱞᱩᱭᱟ᱾ ᱦᱟᱞᱮᱞᱩᱭᱟ᱾ ᱚᱠᱚᱭᱴᱟᱜ ᱱᱟᱦᱟᱜ ᱵᱚᱞ ᱜᱟᱛᱮ ᱠᱟᱱᱟ? ᱦᱟᱹᱠᱩ ᱵᱟᱹᱲᱥᱤ ᱵᱟᱞᱟ᱾ ᱦᱟᱹᱠᱩ ᱵᱟᱹᱲᱥᱤ ᱵᱟᱞᱟ ᱱᱤᱭᱟᱹ᱾ ᱟᱨ ᱟᱯᱮ? ᱦᱟᱹᱠᱩ ᱵᱟᱹᱲᱥᱤ ᱵᱟᱞᱟ ᱜᱮ᱾ ᱦᱟᱹᱠᱩ ᱵᱟᱹᱲᱥᱤ ᱵᱟᱞᱟ ᱜᱮ᱾ ᱟᱨ ᱟᱯᱮ? ᱜᱤᱨᱡᱟᱹ ᱴᱷᱮᱱ ᱫᱚ ᱵᱟᱭ ᱧᱟᱢᱟ᱾ ᱩᱱᱤ ᱜᱤᱨᱡᱟᱹ ᱦᱮᱡ ᱠᱟᱱᱟ, ᱥᱚᱢᱚᱭ ᱮᱢ ᱠᱟᱫᱟ᱾ ᱩᱱᱤ ᱫᱚ ᱪᱮᱫ ᱵᱟᱭ ᱧᱟᱢᱟ? ᱦᱟᱹᱠᱩ ᱵᱟᱹᱲᱥᱤ ᱨᱮ ᱫᱷᱮᱭᱟᱱ ᱠᱟᱜᱼᱟ᱾ ᱟᱨ ᱦᱟᱹᱱᱤ ᱫᱚ, ᱦᱟᱞᱮᱞᱩᱭᱟ, ᱜᱤᱨᱡᱟᱹ ᱞᱟᱹᱜᱤᱫ ᱫᱷᱮᱭᱟᱱ ᱠᱟᱜᱼᱟ᱾ ᱢᱮᱱᱠᱷᱟᱱ ᱜᱤᱨᱡᱟᱹ ᱨᱮᱫᱚ ᱪᱮᱫ ᱮ ᱫᱷᱮᱭᱟᱱ ᱠᱟᱫᱟ? ᱦᱟᱹᱠᱩ ᱵᱟᱹᱲᱥᱤ᱾ ᱩᱱᱤ ᱫᱚ ᱯᱟᱥᱴᱚᱨᱟᱜ ᱠᱟᱛᱷᱟ ᱠᱚᱫᱚ ᱪᱮᱫ ᱦᱚᱸ ᱵᱟᱭ ᱫᱷᱮᱭᱟᱱ ᱠᱟᱣᱫᱟ᱾ ᱟᱸᱡᱚᱢ ᱦᱚᱸ ᱵᱟᱭ ᱟᱸᱡᱚᱢ ᱫᱟ, ᱪᱮᱫ ᱮ ᱨᱚᱲ ᱫᱟ, ᱪᱮᱫ ᱵᱟᱝ᱾ ᱞᱮᱠᱤᱱ ᱩᱱᱤ ᱫᱚᱭ ᱪᱟᱞᱟᱣ ᱠᱟᱱᱟ ᱦᱟᱸᱰᱮ᱾ ᱟᱨ ᱩᱱᱤ ᱫᱚ ᱚᱸᱰᱮ ᱠᱷᱚᱱ ᱮ ᱫᱷᱮᱭᱟᱱ ᱟᱠᱟᱱᱟ, ᱪᱮᱫ ᱠᱚᱪᱚ ᱱᱟᱦᱟᱜ ᱩᱱᱤ ᱢᱚᱡᱽ ᱢᱚᱡᱽ ᱮ ᱪᱤᱠᱟᱹᱭᱮᱫᱟ, ᱞᱟᱹᱭᱟᱜ ᱠᱟᱱᱟᱭ᱾ ᱢᱮᱱᱠᱷᱟᱱ ᱛᱮᱦᱮᱧ ᱵᱟᱭᱵᱮᱞ ᱨᱮ ᱟᱵᱚ ᱵᱚᱱ ᱧᱮᱞ ᱠᱟᱜ ᱜᱮᱭᱟ, ᱯᱨᱚᱵᱷᱩ ᱤᱥᱚᱨ ᱵᱟᱵᱟ ᱫᱚ ᱢᱤᱫ ᱜᱷᱟᱹᱲᱤ ᱞᱟᱦᱟ ᱨᱤᱧ ᱞᱟᱹᱭᱟᱫ ᱵᱚᱱ ᱛᱟᱦᱮᱸᱜᱼᱟ, ᱟᱵᱚᱣᱟᱜ ᱪᱮᱦᱨᱟ ᱫᱚ ᱵᱟᱭ ᱧᱮᱞ ᱮᱫᱟ, ᱩᱱᱤ ᱫᱚ ᱟᱵᱚᱣᱟᱜ ᱪᱟᱹᱞᱤ ᱪᱚᱞᱚᱱ ᱟᱨ ᱟᱵᱚᱣᱟᱜ ᱢᱚᱱᱮ ᱧᱮᱞ ᱮᱫᱟ᱾ ᱟᱨ ᱯᱨᱚᱵᱷᱩ ᱫᱚ ᱩᱱᱤᱭᱟᱜ ᱢᱚᱱᱮᱭ ᱧᱮᱞ ᱠᱮᱫ ᱛᱟᱭᱟ᱾ ᱚᱠᱚᱭᱟᱜ ᱢᱚᱱᱮ? ᱦᱟᱹᱠᱩ ᱵᱟᱹᱲᱥᱤᱭᱟᱜ ᱢᱚᱱᱮᱭ ᱧᱮᱞ ᱠᱮᱫ ᱛᱟᱭᱟ᱾ ᱟᱨ ᱚᱱᱟ ᱤᱭᱟᱹᱛᱮ ᱩᱱᱤ ᱫᱚ ᱪᱤᱠᱟᱹᱣᱟᱫᱮᱭᱟᱭ? ᱛᱤᱱᱟᱹᱜ ᱡᱟᱹᱨᱩᱲᱟᱜ ᱛᱟᱦᱮᱸ ᱠᱟᱱ ᱛᱟᱭᱟ, ᱚᱱᱟ ᱫᱚᱭ ᱯᱩᱨᱟᱹᱣ ᱠᱟᱫ ᱛᱟᱭᱟ᱾ ᱞᱮᱠᱤᱱ ᱚᱠᱚᱭᱴᱟᱜ ᱜᱤᱨᱡᱟᱹ ᱴᱟᱭᱤᱢ ᱮᱢ ᱠᱟᱛᱮ ᱮᱢ ᱠᱟᱫ ᱛᱟᱦᱮᱸᱫ, ᱩᱱᱤ ᱫᱚ ᱪᱮᱫ ᱜᱮ ᱵᱟᱝ ᱦᱩᱭ ᱞᱮᱱ ᱛᱟᱭᱟ᱾ ᱛᱚᱵᱮ ᱢᱮᱱ ᱠᱮᱫ, ᱛᱤᱦᱤᱧ ᱟᱵᱚ ᱦᱚᱸ ᱱᱚᱣᱟ ᱠᱚ ᱚᱠᱟᱴᱟᱜ ᱯᱩᱛᱷᱤ ᱛᱮᱵᱚᱱ ᱯᱟᱲᱦᱟᱣᱮᱫ ᱠᱟᱱ ᱛᱟᱦᱮᱸᱫ, ᱱᱤᱛᱚᱜ ᱱᱚᱰᱮ ᱵᱚᱱ ᱧᱮᱞᱮᱫ ᱠᱟᱱ ᱟᱠᱷᱲᱟ ᱨᱮᱢᱟ ᱟᱵᱚ ᱵᱚᱱ ᱯᱷᱮᱰ ᱟᱠᱟᱱ ᱜᱮ, ᱫᱟᱹᱫᱟᱹᱲ ᱨᱮᱢᱟ ᱢᱮᱱᱟᱜ ᱵᱚᱱ ᱜᱮ, ᱞᱮᱠᱤᱱ ᱚᱱᱟᱨᱮ, ᱚᱱᱟ ᱟᱠᱷᱲᱟ ᱨᱮ ᱯᱷᱮᱰ ᱢᱚᱛᱚ ᱠᱟᱛᱮ ᱫᱚ ᱵᱟᱝ ᱦᱩᱭᱩᱜᱼᱟ᱾ ᱟᱠᱷᱲᱟ ᱨᱮᱭᱟᱜ ᱚᱠᱟ ᱥᱚᱵᱷᱟ ᱠᱟᱱᱟ, ᱚᱱᱟ ᱫᱚ ᱟᱢ ᱪᱤᱠᱟᱭ ᱛᱟᱢ ᱦᱩᱭᱩᱜᱼᱟ? ᱯᱩᱨᱟᱹᱣ ᱛᱟᱢ ᱜᱮ ᱦᱩᱭᱩᱜᱼᱟ, ᱯᱩᱨᱟᱹᱣ ᱜᱮ ᱦᱩᱭᱩᱜ ᱛᱟᱢᱟ᱾ ᱦᱟᱞᱮᱞᱩᱭᱟ᱾ ᱦᱟᱞᱮᱞᱩᱭᱟ᱾ ᱛᱚᱵᱮ ᱠᱚᱭᱮᱠ ᱦᱚᱲ ᱫᱚ ᱛᱤᱦᱤᱧ ᱱᱚᱣᱟ ᱜᱤᱨᱡᱟᱹ ᱨᱮᱭᱟᱜ ᱟᱠᱷᱲᱟ ᱨᱮ ᱯᱷᱮᱰᱚᱜ ᱞᱟᱹᱜᱤᱫ ᱢᱮᱱᱟᱜ ᱠᱚᱣᱟ᱾ ᱦᱟᱞᱮᱞᱩᱭᱟ᱾ ᱦᱟᱞᱮᱞᱩᱭᱟ᱾ ᱟᱠᱷᱲᱟ ᱨᱮ ᱯᱷᱮᱰ ᱟᱠᱟᱱ ᱞᱮᱠᱟ ᱢᱮᱱᱟᱜᱼᱟ, ᱤᱧ ᱪᱚᱧ ᱜᱤᱨᱡᱟᱹᱧ ᱪᱟᱞᱟᱣ ᱞᱮᱱ ᱜᱮ᱾ ᱞᱮᱠᱤᱱ ᱤᱥᱚᱨ ᱵᱟᱵᱟ ᱯᱨᱮᱨᱤᱛ ᱯᱟᱣᱞᱩᱥ ᱮ ᱢᱮᱱᱮᱫ ᱠᱟᱱᱟ, ᱟᱠᱷᱲᱟ ᱨᱮ ᱯᱷᱮᱰᱚᱜ ᱞᱮᱠ ᱫᱚ ᱟᱞᱚ ᱯᱮ ᱦᱩᱭᱩᱜᱼᱟ, ᱚᱱᱠᱟ ᱜᱮ ᱫᱟᱹᱲ ᱯᱮ, ᱚᱱᱠᱟ ᱪᱤᱠᱟᱭ ᱯᱮ, ᱡᱮᱢᱚᱱ ᱟᱯᱮ ᱯᱮ ᱪᱤᱠᱟᱭ ᱯᱮ, ᱧᱟᱢ ᱯᱮ᱾ ᱦᱟᱞᱮᱞᱩᱭᱟ᱾ ᱦᱟᱞᱮᱞᱩᱭᱟ᱾ ᱡᱮᱢᱚᱱ ᱟᱵᱚ ᱜᱤᱨᱡᱟᱹ ᱦᱮᱡ ᱠᱟᱛᱮ ᱛᱮᱦᱮᱧ ᱟᱵᱚ ᱵᱚᱱ ᱪᱤᱠᱟ ᱫᱟᱲᱮᱭᱟᱜᱼᱟ ᱵᱚᱱ, ᱧᱟᱢ ᱵᱚᱱ, ᱚᱠᱟ ᱟᱥ ᱠᱟᱛᱮ ᱵᱚᱱ ᱦᱮᱡ ᱠᱟᱱᱟ, ᱚᱠᱟ ᱵᱷᱚᱨᱥᱟ ᱠᱟᱛᱮ ᱵᱚᱱ ᱦᱮᱡ ᱠᱟᱱᱟ, ᱚᱠᱟ ᱯᱟᱹᱛᱭᱟᱹᱣ ᱠᱟᱛᱮ ᱵᱚᱱ ᱦᱮᱡ ᱠᱟᱱᱟ, ᱚᱱᱟ ᱡᱮᱢᱚᱱ ᱟᱵᱚ ᱵᱚᱱ ᱪᱤᱠᱟᱹᱭᱟ, ᱵᱚᱱ ᱧᱟᱢ ᱡᱚᱝ᱾ ᱦᱟᱞᱮᱞᱩᱭᱟ᱾ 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 ᱟᱨ ᱵᱟᱠᱷᱟᱱ ᱩᱱᱤ ᱦᱟᱹᱠᱩ ᱵᱟᱹᱲᱥᱤ ᱴᱷᱮᱡ ᱪᱟᱞᱟᱣ ᱟᱠᱟᱱ ᱞᱮᱠᱟ ᱟᱵᱚ᱾ ᱪᱮᱫ ᱦᱚᱸ ᱵᱟᱝ ᱦᱩᱭᱩᱜ ᱛᱟᱵᱚᱱᱟ᱾ ᱦᱟᱞᱮᱞᱩᱭᱟ᱾ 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 ᱞᱟᱦᱟ ᱥᱮᱫ ᱢᱮᱱᱮᱫ ᱠᱟᱱᱟ, ᱟᱨ ᱡᱚᱛᱚ ᱦᱟᱯᱲᱟᱜ ᱠᱚ ᱫᱚ ᱥᱟᱱᱟᱢᱟᱜ ᱨᱮ ᱥᱟᱢᱵᱲᱟᱣ ᱛᱮᱠᱚ ᱛᱟᱦᱮᱱ ᱠᱟᱱᱟ᱾ ᱩᱱᱠᱩ ᱢᱟ ᱢᱚᱥᱛᱚᱠ ᱡᱤᱛ ᱴᱩᱯᱨᱤ ᱧᱟᱢ ᱞᱟᱹᱜᱤᱫ, ᱢᱮᱱᱠᱷᱟᱱ ᱟᱵᱚ ᱫᱚ ᱵᱤᱱ ᱢᱚᱥᱛᱚᱠ ᱢᱚᱥᱚᱫᱚᱜ ᱟᱜ ᱜᱮ᱾ ᱢᱮᱱᱫᱚ ᱛᱤᱦᱤᱧ ᱵᱚᱱ ᱧᱮᱞ ᱠᱚᱜᱮᱭᱟ, ᱟᱠᱷᱲᱟ ᱨᱮ ᱟᱭᱢᱟ ᱦᱚᱲ ᱠᱚ ᱦᱟᱯᱲᱟᱜᱚᱜ ᱠᱟᱱᱟ, ᱦᱟᱯᱲᱟ ᱢᱟᱱᱮ ᱟᱯᱴᱷᱟᱜ ᱠᱟᱱᱟ ᱠᱚ᱾ ᱟᱨ ᱚᱱᱟ ᱟᱯᱴᱷᱟ ᱟᱯᱴᱷᱤ ᱨᱮ ᱡᱤᱛᱟᱹᱣ ᱞᱟᱹᱜᱤᱫ ᱢᱤᱫᱴᱮᱱ ᱪᱤᱞᱤ ᱠᱚ ᱟᱯᱴᱷᱟᱜ ᱠᱟᱱᱟ? ᱛᱤᱦᱤᱧ ᱵᱚᱱ ᱧᱮᱞ ᱠᱟᱜ ᱠᱚᱣᱟ ᱞᱟᱜᱽᱲᱮ ᱠᱚ ᱪᱷᱟᱛᱟ ᱢᱮᱞᱟ ᱠᱚᱨᱮ ᱠᱚ ᱤᱫᱤᱭᱟ, ᱦᱮᱸ ᱥᱮ ᱵᱟᱝ? ᱟᱨ ᱡᱟᱦᱟᱸᱭᱴᱟᱜ ᱢᱚᱡᱽ ᱮ ᱥᱮᱨᱮᱧ ᱞᱮᱠᱷᱟᱱ ᱩᱱᱤ ᱫᱚ ᱡᱟᱹᱥᱛᱤ ᱯᱚᱭᱥᱟ ᱠᱚ ᱮᱢᱟ ᱠᱚᱣᱟ᱾ ᱱᱮᱛᱟ ᱠᱚᱠᱚ ᱦᱤᱡᱩᱜᱼᱟ ᱡᱟᱹᱥᱛᱤ, ᱟᱨ ᱚᱠᱚᱭᱴᱟᱜ ᱠᱚᱢ ᱧᱚᱜ ᱢᱚᱡᱽ ᱵᱟᱭ ᱥᱮᱨᱮᱧ ᱞᱮᱠᱷᱟᱱ ᱩᱱᱤ ᱫᱚ ᱠᱚᱢ ᱜᱮᱠᱚ ᱮᱢᱟᱭᱟ᱾ ᱞᱮᱠᱤᱱ ᱚᱱᱟ ᱫᱚ ᱧᱟᱢ ᱠᱮᱫᱟᱢ, ᱡᱚᱢ ᱠᱮᱫᱟᱢ, ᱪᱟᱵᱟᱭᱮᱱᱟ᱾ ᱢᱮᱱᱠᱷᱟᱱ ᱛᱤᱦᱤᱧ ᱱᱚᱣᱟ ᱜᱤᱨᱡᱟᱹ ᱨᱮ ᱟᱵᱚ ᱵᱚᱱ ᱫᱩᱲᱩᱵ ᱠᱟᱱ ᱠᱷᱟᱱ, ᱦᱟᱞᱮᱞᱩᱭᱟ᱾ ᱦᱟᱞᱮᱞᱩᱭᱟ᱾ ᱟᱨ ᱱᱚᱰᱮ ᱠᱷᱚᱱ ᱚᱠᱟᱴᱟᱜ ᱤᱱᱟᱢ ᱵᱚᱱ ᱧᱟᱢᱮᱫ ᱠᱟᱱ, ᱚᱱᱟ ᱤᱱᱟᱢ ᱫᱚ ᱟᱵᱚ ᱞᱟᱹᱜᱤᱫ ᱡᱟᱭᱡᱩᱜᱽ ᱛᱟᱦᱮᱱ ᱛᱟᱵᱚᱱᱟ᱾ ᱚᱱᱟᱜᱮ ᱢᱮᱱᱮᱫ ᱠᱟᱱᱟ, ᱦᱤᱱᱫᱤ ᱛᱮ ᱢᱮᱱᱮᱫ ᱠᱟᱱᱟᱭ, ᱦᱮᱸ, ᱦᱤᱱᱫᱤ ᱛᱮ ᱢᱮᱱᱮᱫ ᱠᱟᱱᱟ ᱱᱚᱝᱠᱟ ᱞᱮᱠᱟ, ᱢᱮᱱᱫᱟᱭ, हर एक पहलवान सब प्रकार का संयम करता है, वे तो एक मुरझाने के मुकुट को पाने के लिए यह सब करते हैं, परंतु हम तो उस मुकुट के लिए करते हैं जो मुरझाने का नहीं। ᱢᱮᱱᱫᱟᱭ, ᱢᱤᱢᱤᱫ ᱯᱟᱦᱞᱣᱟᱱ ᱠᱚ ᱢᱟ ᱚᱱᱟ ᱢᱩᱨᱡᱷᱟᱣᱚᱜ ᱠᱟᱱ ᱢᱩᱠᱩᱴ ᱞᱟᱹᱜᱤᱫ ᱛᱮᱠᱚ ᱢᱮᱦᱱᱚᱛᱮᱫ ᱠᱟᱱ ᱟᱨ ᱠᱚ ᱠᱩᱨᱩᱢᱩᱴᱩᱭᱮᱫ ᱠᱟᱱ, ᱢᱮᱱᱠᱷᱟᱱ ᱟᱵᱚᱣᱟᱜ ᱠᱩᱨᱩᱢᱩᱴᱩ ᱫᱚ ᱵᱤᱱ ᱢᱩᱨᱡᱷᱟᱹᱜ ᱨᱮᱭᱟᱜ ᱠᱩᱨᱩᱢᱩᱴᱩ, ᱵᱤᱱ ᱢᱩᱨᱡᱷᱟᱹᱜ ᱨᱮᱭᱟᱜ ᱢᱩᱠᱩᱴ ᱧᱟᱢ ᱞᱟᱹᱜᱤᱫ ᱱᱚᱣᱟ ᱴᱷᱮᱱ ᱨᱮᱵᱚᱱ ᱪᱤᱠᱟᱹ ᱠᱟᱱ ᱵᱚᱱ ᱦᱮᱡ ᱟᱠᱟᱱ ᱵᱚᱱ᱾ ᱦᱟᱞᱮᱞᱩᱭᱟ᱾ ᱦᱟᱞᱮᱞᱩᱭᱟ᱾ ᱪᱮᱫ ᱞᱟᱹᱜᱤᱫ ᱵᱚᱱ ᱦᱮᱡ ᱠᱟᱱᱟ? ᱨᱚᱲ ᱛᱟᱵᱚᱱ ᱯᱮ᱾ ᱵᱤᱱ ᱢᱩᱨᱡᱷᱟᱹ ᱟᱜ ᱢᱩᱠᱩᱴ ᱧᱟᱢ ᱞᱟᱹᱜᱤᱫ ᱛᱮ ᱵᱚᱱ ᱦᱮᱡ ᱠᱟᱱᱟ᱾ ᱦᱟᱞᱮᱞᱩᱭᱟ᱾ ᱦᱟᱞᱮᱞᱩᱭᱟ᱾ ᱛᱚ ᱱᱚᱰᱮ ᱢᱮᱱᱮᱫ ᱠᱟᱱᱟ ᱵᱚᱭᱦᱟ, ᱚᱱᱟ ᱤᱭᱟᱹᱛᱮ ᱟᱵᱚᱣᱟᱜ ᱫᱟᱹᱲ, ᱟᱵᱚᱣᱟᱜ ᱢᱮᱦᱱᱚᱛ ᱡᱮᱢᱚᱱ ᱚᱱᱠᱟᱱᱟᱜ ᱦᱩᱭᱩᱜ ᱛᱟᱵᱚᱱ, ᱵᱤᱱ ᱢᱩᱨᱡᱷᱟᱹ ᱟᱱᱟᱜ ᱢᱩᱠᱩᱴ ᱟᱵᱚ ᱵᱚᱱ ᱧᱟᱢ ᱫᱟᱲᱮᱭᱟᱜ᱾ ᱦᱟᱞᱮᱞᱩᱭᱟ᱾ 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 ᱞᱟᱦᱟ ᱥᱮᱫ ᱵᱚᱱ ᱧᱮᱞ ᱠᱮᱭᱟ, ᱢᱮᱱᱮᱫ ᱠᱟᱱᱟᱭ, ᱱᱚᱣᱟ ᱤᱭᱟᱹᱛᱮ ᱤᱧ ᱫᱚ ᱱᱚᱝᱠᱟᱧ ᱫᱟᱹᱲ ᱮᱫᱟ᱾ ᱫᱟᱹᱲ ᱮᱫᱟ᱾ ᱢᱮᱱᱫᱟᱭ, ᱫᱷᱟᱯ ᱫᱷᱟᱯ ᱫᱚ ᱵᱟᱝ, ᱱᱚᱝᱠᱟᱧ ᱠᱩᱦᱟᱹᱣ ᱮᱫᱟ, ᱚᱦᱚᱭ ᱫᱟᱫᱟᱞᱤᱡ ᱞᱮᱠᱟ ᱫᱚ ᱵᱟᱝ, ᱵᱤᱪ ᱠᱚᱢ ᱦᱚᱲᱢᱚᱧ ᱠᱩᱦᱟᱹᱣ ᱜᱮᱡᱮᱨᱮᱫ ᱛᱤᱧᱟᱹ ᱟᱨ ᱜᱳᱞᱟᱢ ᱟᱠᱟᱭ ᱤᱧ ᱫᱚᱦᱚᱭᱮᱫᱟ, ᱡᱮᱢᱚᱱ ᱮᱴᱟᱜ ᱠᱚ ᱴᱷᱮᱱ ᱯᱨᱚᱪᱟᱨ ᱠᱟᱛᱮ ᱟᱯᱱᱟᱨ ᱫᱚ ᱟᱞᱚᱧ ᱯᱟᱸᱫᱚᱞ ᱯᱟᱸᱫᱚᱞᱚᱜ᱾ ᱦᱟᱞᱮᱞᱩᱭᱟ᱾ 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 ᱯᱨᱮᱨᱤᱛ ᱯᱟᱣᱞᱩᱥ ᱮ ᱢᱮᱱᱮᱫ ᱠᱟᱱᱟ, ᱢᱮᱱᱫᱟ, ᱤᱧ ᱫᱚ ᱱᱚᱝᱠᱟᱧ ᱠᱩᱨᱩᱢᱩᱴᱩᱭᱮᱫᱟ, ᱱᱚᱝᱠᱟᱧ ᱢᱮᱦᱱᱚᱛ ᱫᱟ, ᱤᱧᱟᱹᱜ ᱦᱚᱲᱢᱚ, ᱦᱟᱞᱮᱞᱩᱭᱟ, ᱚᱱᱛᱚᱨ ᱯᱨᱚᱵᱷᱩ ᱭᱤᱥᱩ ᱢᱟᱹᱥᱤ ᱞᱟᱹᱜᱤᱫ ᱤᱧ ᱛᱟᱞᱜᱟ ᱛᱩᱣᱟᱹᱜ ᱦᱚᱪᱚᱭᱮᱫᱟ, ᱡᱮᱢᱚᱱ ᱤᱧ ᱫᱚ ᱵᱟᱹᱧ ᱪᱤᱠᱟᱭ ᱟᱨ ᱮᱴᱟᱜ ᱦᱚᱲ ᱫᱚ ᱪᱤᱠᱟ ᱠᱚᱧ ᱞᱟᱹᱭ ᱟᱠᱚᱣᱟᱹᱧ᱾ ᱛᱚ ᱛᱤᱦᱤᱧ ᱡᱟᱦᱟᱸᱴᱟᱜ ᱡᱤᱱᱤᱥ ᱟᱵᱚ ᱵᱚᱱ ᱞᱟᱹᱭ ᱠᱚᱣᱟ ᱢᱤᱫᱴᱟᱝ ᱦᱚᱲ, ᱟᱨ ᱚᱱᱟᱜᱮ ᱟᱵᱚ ᱵᱟᱵᱚᱱ ᱪᱤᱠᱟᱭ ᱠᱷᱟᱡ ᱠᱚ ᱯᱟᱹᱛᱭᱟᱹᱜᱼᱟ? ᱯᱟᱹᱛᱭᱟᱹᱜ ᱟᱠᱚ? ᱵᱟᱠᱚ ᱯᱟᱹᱛᱭᱟᱹᱜᱼᱟ᱾ ᱩᱱᱠᱩ ᱦᱚᱸ ᱚᱠᱚᱨ? ᱟᱠᱚ ᱜᱮ ᱜᱤᱨᱡᱟᱹ ᱵᱟᱠᱚ ᱪᱟᱞᱟᱜᱼᱟ, ᱟᱠᱚ ᱜᱮ ᱯᱨᱟᱨᱛᱷᱚᱱᱟ ᱨᱮ ᱵᱟᱠᱚ ᱪᱟᱞᱟᱜᱼᱟ, ᱟᱨ ᱱᱮ ᱦᱚᱲ ᱫᱚᱭ ᱢᱮᱛᱟᱢᱟ, "ᱵᱟᱯᱮ ᱜᱤᱨᱡᱟᱹᱜᱼᱟ?" ᱟᱠᱚ ᱜᱮ ᱦᱟᱺᱰᱤ ᱯᱟᱹᱨᱣᱟᱹ ᱠᱚᱠᱚ ᱧᱩᱭᱟ, ᱟᱠᱚ ᱜᱮ ᱦᱟᱺᱰᱤ ᱯᱟᱹᱨᱣᱟᱹ ᱠᱚ ᱫᱚᱦᱚᱭᱟ, ᱟᱨ ᱱᱮ ᱦᱚᱲ ᱫᱚ ᱢᱮᱛᱟᱢᱟ, "ᱤᱭᱟᱹ, ᱟᱯᱮ ᱫᱚ ᱵᱩᱜᱤ ᱛᱮᱯᱮ ᱧᱩᱭᱟ᱾" ᱯᱨᱮᱨᱤᱛ ᱯᱟᱣᱞᱚᱥ ᱮ ᱢᱮᱱᱫᱟ, ᱚᱱᱟ ᱤᱭᱟᱹᱛᱮ ᱟᱯᱱᱟᱨ ᱜᱮ ᱟᱵᱚ ᱵᱚᱱ ᱪᱤᱠᱟ ᱞᱟᱦᱟᱜᱼᱟ, ᱤᱱᱟᱢ ᱫᱚᱵᱚᱱ ᱧᱟᱢ ᱢᱟᱲᱟᱝᱟ, ᱤᱥᱠᱮ ᱵᱟᱫ ᱮᱴᱟᱜ ᱦᱚᱲ ᱫᱚ ᱤᱱᱟᱢ ᱫᱚᱵᱚᱱ ᱧᱟᱢ ᱦᱚᱪᱚ ᱠᱚᱣᱟ᱾ ᱚᱱᱟᱛᱮ ᱵᱚᱪᱚᱱᱮ ᱢᱮᱱᱮᱫ ᱠᱟᱱᱟ, ᱚᱱᱠᱟ ᱫᱟᱹᱲ ᱯᱮ, ᱚᱱᱠᱟ ᱫᱟᱹᱲ ᱯᱮ, ᱡᱮᱢᱚᱱ ᱟᱯᱮ ᱤᱱᱟᱢ ᱯᱮ ᱧᱟᱢ᱾